ᱛᱮᱦᱮᱧ ᱫᱚ ᱪᱷᱳᱞᱟ ᱫᱟᱹᱞ ᱪᱷᱚᱢᱠᱟᱣ ᱦᱩᱭᱱᱟ ᱪᱷᱟᱸᱪᱮ ᱯᱮᱸᱭᱟᱡᱽ ᱛᱮ᱾ ᱵᱟᱡᱟᱨ ᱨᱮ ᱱᱤᱛᱚᱜ ᱪᱷᱟᱸᱪᱮ ᱯᱮᱸᱭᱟᱡᱽ ᱧᱟᱢᱚᱜ ᱠᱟᱱᱛᱮ ᱚᱲᱟᱜ ᱨᱮᱦᱚᱸ ᱪᱷᱟᱸᱪᱮ ᱯᱮᱸᱭᱟᱡᱽ ᱜᱮ ᱦᱤᱡᱩᱜ ᱠᱟᱱᱟ᱾ ᱪᱷᱳᱞᱟ ᱫᱟᱹᱞ ᱢᱟ ᱮᱢᱱᱤ ᱛᱮᱜᱮ ᱥᱤᱵᱤᱞᱟ, ᱟᱨᱚ ᱪᱷᱟᱸᱪᱮ ᱯᱮᱸᱭᱟᱡᱽ ᱟᱛᱮ ᱪᱷᱚᱝ ᱦᱩᱭ ᱞᱮᱱᱠᱷᱟᱱ ᱫᱟᱹᱞ ᱨᱮᱱᱟᱜ ᱴᱮᱥᱴ ᱛᱮᱫ ᱵᱟᱹᱲᱛᱤᱭᱮᱱ ᱜᱮ᱾ ᱛᱮᱦᱮᱧᱟᱜ ᱨᱮᱥᱤᱯᱤ ᱫᱚ ᱟᱹᱰᱤ ᱥᱤᱢᱯᱤᱞ ᱟᱨ ᱥᱚᱦᱚᱡᱽ ᱜᱮᱭᱟ, ᱡᱚᱛᱚ ᱦᱚᱲ ᱜᱮ ᱚᱲᱟᱜ ᱨᱮᱵᱚᱱ ᱵᱮᱱᱟᱣ ᱫᱟᱲᱮᱭᱟᱜᱼᱟ᱾ ᱢᱟ ᱛᱚᱵᱮ ᱡᱚᱦᱟᱨ ᱜᱮ, ᱟᱨᱚ ᱢᱤᱫᱴᱟᱝ ᱱᱟᱣᱟ ᱵᱷᱤᱰᱤᱭᱳ ᱟᱛᱮ ᱥᱟᱱᱟᱢ ᱠᱚ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱪᱷᱳᱞᱟ ᱫᱟᱹᱞ ᱫᱚ ᱫᱟᱜ ᱵᱚᱫᱚᱞ ᱵᱚᱫᱚᱞ ᱛᱮ ᱢᱚᱡᱽ ᱛᱮᱵᱚᱱ ᱟᱹᱨᱩᱵ ᱥᱟᱯᱷᱟᱭᱟ ᱟᱨ 5-6 ᱜᱷᱚᱱᱴᱟ ᱞᱟᱹᱜᱤᱫ ᱵᱚᱱ ᱞᱚᱦᱚᱫ ᱫᱚᱦᱚ ᱠᱟᱜᱼᱟ᱾ 5-6 ᱜᱷᱚᱱᱴᱟ ᱯᱚᱨᱮ ᱵᱚᱱ ᱪᱮᱠᱟ, ᱫᱟᱹᱞ ᱫᱚ ᱠᱟᱹᱴᱩᱵ ᱛᱮ ᱜᱮᱡᱮᱨᱚᱜ ᱠᱟᱱᱟ ᱥᱮ ᱵᱟᱝ᱾ ᱚᱱᱟᱛᱮ ᱢᱤᱫᱴᱟᱝ ᱢᱤᱫᱴᱟᱝ ᱠᱟᱛᱮ ᱠᱤᱪᱷᱩ ᱫᱟᱹᱞ ᱨᱮᱱᱟᱜ ᱫᱟᱱᱟ ᱵᱚᱱ ᱪᱮᱠ ᱧᱚᱜᱟ᱾ ᱟᱫᱚᱢ ᱥᱚᱢᱚᱭ ᱫᱟᱹᱞ ᱵᱟᱭ ᱞᱟᱹᱵᱤᱫ ᱞᱟᱹᱜᱤᱫᱚᱜᱼᱟ᱾ ᱛᱩᱱᱩᱢ ᱫᱚ ᱟᱹᱰᱤ ᱡᱚᱨᱩᱨᱤ ᱜᱮᱭᱟ᱾ ᱢᱚᱡᱽ ᱛᱮ ᱪᱷᱳᱞᱟ ᱫᱟᱹᱞ ᱫᱚ ᱞᱚᱦᱚᱫ ᱟᱠᱟᱱ ᱛᱟᱵᱚᱱᱟ᱾ ᱫᱟᱹᱞ ᱫᱚ ᱠᱟᱹᱴᱩᱵ ᱛᱮ ᱯᱚᱥᱟᱜᱚᱜ ᱠᱟᱱᱟ᱾ ᱪᱮᱠ ᱵᱟᱲᱟ ᱠᱟᱛᱮ ᱥᱟᱯᱷᱟ ᱠᱩᱠᱟᱨ ᱨᱮ ᱫᱟᱹᱞ ᱫᱚᱵᱚᱱ ᱤᱪᱟᱹᱲᱟ ᱥᱤᱫᱽᱫᱷᱚ ᱞᱟᱹᱜᱤᱫ᱾ ᱪᱷᱳᱞᱟ ᱫᱟᱹᱞ ᱫᱚ ᱡᱟᱹᱱᱤᱡ ᱡᱚᱛᱚ ᱦᱚᱲᱟᱜ ᱜᱮ ᱯᱷᱮᱵᱟᱨᱮᱴ ᱠᱟᱱᱟ᱾ ᱵᱮᱥᱤ ᱯᱚᱨᱤᱥᱨᱚᱢ ᱦᱚᱸ ᱵᱟᱹᱱᱩᱜᱼᱟ᱾ ᱥᱤᱫᱽᱫᱷᱚᱭᱮᱱᱟ ᱟᱨ ᱥᱟᱥᱟᱝ ᱵᱩᱞᱩᱝ ᱞᱟᱜᱟᱣ ᱠᱟᱛᱮ ᱥᱩᱱᱩᱢ ᱥᱟᱶ ᱪᱷᱚᱢᱠᱟᱣ ᱞᱮᱠᱷᱟᱱ ᱜᱮ ᱦᱩᱭᱮᱱᱟ᱾ ᱡᱚᱛᱚ ᱪᱷᱳᱞᱟ ᱤᱪᱟᱹᱲ ᱦᱩᱭ ᱞᱮᱱᱠᱷᱟᱱ ᱜᱮ ᱱᱚᱣᱟ ᱪᱷᱳᱞᱟ ᱨᱮ ᱯᱚᱨᱤᱢᱟᱱ ᱢᱚᱛᱚ ᱫᱟᱜ ᱵᱚᱱ ᱫᱩᱞᱟᱜᱼᱟ ᱟᱱᱫᱟᱡᱽ ᱠᱟᱛᱮ᱾ ᱫᱟᱜ ᱫᱩᱞ ᱠᱟᱛᱮ ᱯᱚᱨᱤᱢᱟᱱ ᱢᱚᱛᱚ ᱥᱟᱥᱟᱝ ᱜᱩᱸᱰᱟᱹ ᱵᱚᱱ ᱞᱟᱜᱟᱣᱟᱜᱼᱟ ᱟᱨ ᱟᱱᱫᱟᱡᱽ ᱢᱚᱛᱚ ᱟᱫᱟᱜ ᱞᱮᱠᱟ ᱵᱩᱞᱩᱝ ᱵᱚᱱ ᱞᱟᱜᱟᱣᱟᱜᱼᱟ᱾ ᱵᱩᱞᱩᱝ ᱥᱟᱥᱟᱝ ᱞᱟᱜᱟᱣ ᱦᱩᱭ ᱞᱮᱱᱠᱷᱟᱱ ᱜᱮ ᱯᱨᱮᱥᱟᱨ ᱠᱩᱠᱟᱨ ᱨᱮᱱᱟᱜ ᱰᱷᱟᱠᱱᱟ ᱵᱚᱱ ᱵᱚᱱᱫᱚ ᱠᱟᱜᱼᱟ᱾ ᱦᱩᱭᱥᱮᱞ ᱞᱟᱜᱟᱣ ᱠᱟᱛᱮ ᱜᱮᱥ ᱨᱮ ᱥᱤᱫᱽᱫᱷᱚ ᱞᱟᱹᱜᱤᱫ ᱵᱚᱱ ᱪᱚᱸᱫᱟ ᱠᱟᱜᱼᱟ᱾ ᱱᱚᱛᱮ ᱨᱮ ᱪᱷᱟᱸᱪᱮ ᱯᱮᱸᱭᱟᱡᱽ ᱢᱤᱫ ᱵᱟᱹᱴᱤ ᱦᱚᱯᱚᱱ ᱵᱚᱱ ᱜᱮᱫ ᱥᱟᱹᱛ ᱠᱮᱫᱟ᱾ ᱯᱨᱮᱥᱟᱨ ᱠᱩᱠᱟᱨ ᱞᱟᱲᱮᱡ ᱧᱚᱜ ᱞᱮᱱᱠᱷᱟᱱ ᱜᱮ ᱰᱷᱟᱠᱱᱟ ᱵᱚᱱ ᱠᱷᱩᱞᱟᱹᱣᱟ ᱟᱨ ᱠᱷᱩᱱᱛᱤ ᱛᱮ ᱨᱟᱠᱟᱵ ᱠᱟᱛᱮ ᱫᱟᱹᱞ ᱵᱚᱱ ᱛᱩᱱᱩᱢ ᱧᱚᱜᱟ, ᱞᱟᱹᱵᱤᱫ ᱟᱠᱟᱱᱟ ᱥᱮ ᱵᱟᱝ᱾ ᱫᱟᱹᱞ ᱫᱚ ᱢᱚᱡᱽ ᱚᱠᱚᱡ ᱛᱮ ᱞᱟᱹᱵᱤᱫ ᱟᱠᱟᱱ ᱛᱟᱵᱚᱱᱟ᱾ ᱟᱫᱚ ᱵᱟᱝ ᱫᱮᱨᱤ ᱠᱟᱛᱮ ᱜᱮᱥ ᱨᱮ ᱠᱚᱲᱦᱟᱭ ᱵᱚᱱ ᱫᱷᱤᱯᱟᱹᱣᱟ᱾ ᱫᱷᱤᱯᱟᱹᱣ ᱠᱚᱲᱦᱟᱭ ᱨᱮ ᱥᱩᱱᱩᱢ ᱵᱚᱱ ᱫᱩᱞᱟᱜᱼᱟ᱾ ᱥᱩᱱᱩᱢ ᱞᱚᱞᱚ ᱞᱮᱱᱠᱷᱟᱱ ᱜᱮ ᱯᱟᱸᱪ ᱯᱷᱚᱲᱚᱱ ᱵᱚᱱ ᱮᱢᱟᱜᱼᱟ᱾ ᱯᱟᱸᱪ ᱯᱷᱚᱲᱚᱱ ᱮᱢ ᱯᱚᱨᱮ ᱜᱮ ᱢᱤᱫᱴᱟᱝ ᱨᱚᱦᱚᱲ ᱢᱟᱹᱨᱤᱪ ᱵᱚᱱ ᱮᱢᱟᱜᱼᱟ᱾ ᱤᱱᱟᱹ ᱛᱟᱭᱚᱢ ᱜᱮᱫ ᱟᱠᱟᱱ ᱪᱷᱟᱸᱪᱤ ᱯᱮᱸᱭᱟᱡᱽ ᱟᱨ ᱵᱮᱨᱮᱞ ᱢᱟᱹᱨᱤᱪ ᱦᱚᱸᱵᱚᱱ ᱠᱷᱟᱸᱡᱚᱣᱟᱜᱼᱟ᱾ ᱱᱟᱥᱮᱱᱟᱜ ᱜᱷᱟᱱᱴᱟ ᱵᱟᱲᱟ ᱠᱟᱛᱮ ᱞᱟᱹᱵᱤᱫ ᱞᱮᱱᱠᱷᱟᱱ ᱜᱮ ᱵᱟᱨᱭᱟ ᱜᱮᱫ ᱟᱠᱟᱱ ᱵᱤᱞᱟᱹᱛᱤ ᱦᱚᱸᱵᱚᱱ ᱮᱢ ᱛᱚᱨᱟᱣᱟᱜᱼᱟ᱾ ᱵᱤᱞᱟᱹᱛᱤ ᱮᱢ ᱠᱟᱛᱮ ᱱᱟᱥᱮᱱᱟᱜ ᱵᱚᱱ ᱜᱷᱟᱱᱴᱟ ᱧᱚᱜᱟ᱾ ᱵᱤᱞᱟᱹᱛᱤ ᱮᱢ ᱠᱟᱛᱮ ᱢᱚᱡᱽ ᱚᱠᱚᱡ ᱛᱮᱵᱚᱱ ᱜᱷᱟᱱᱴᱟ ᱧᱚᱜᱟ ᱟᱨ ᱵᱚᱱ ᱞᱟᱹᱵᱤᱫ ᱧᱚᱜ ᱚᱪᱚᱣᱟᱜᱼᱟ᱾ ᱵᱤᱞᱟᱹᱛᱤ ᱜᱷᱟᱱᱴᱟ ᱞᱟᱹᱵᱤᱫ ᱧᱚᱜ ᱞᱮᱱᱠᱷᱟᱱ ᱜᱮ ᱟᱫᱟᱜ ᱞᱮᱠᱟ ᱵᱩᱞᱩᱝ ᱵᱚᱱ ᱮᱢᱟᱜᱼᱟ᱾ ᱵᱩᱞᱩᱝ ᱮᱢ ᱠᱟᱛᱮ ᱢᱚᱡᱽ ᱚᱠᱚᱡ ᱛᱮᱵᱚᱱ ᱜᱷᱟᱱᱴᱟ ᱧᱚᱜᱟ᱾ ᱜᱷᱟᱱᱴᱟ ᱵᱟᱲᱟ ᱠᱟᱛᱮ ᱜᱮ ᱥᱟᱥᱟᱝ ᱜᱩᱸᱰᱟᱹ ᱵᱚᱱ ᱮᱢᱟᱜᱼᱟ᱾ ᱤᱱᱟᱹ ᱛᱟᱭᱚᱢ ᱫᱷᱚᱱᱮ ᱜᱩᱸᱰᱟᱹ ᱦᱚᱸᱵᱚᱱ ᱮᱢᱟᱜᱼᱟ ᱟᱨ ᱢᱩᱪᱟᱹᱫ ᱨᱮ ᱡᱤᱨᱟᱹ ᱜᱩᱸᱰᱟᱹ ᱦᱚᱸᱵᱚᱱ ᱮᱢᱟᱜᱼᱟ᱾ ᱥᱟᱥᱟᱝ, ᱫᱷᱚᱱᱮ, ᱡᱤᱨᱟᱹ ᱜᱩᱸᱰᱟᱹ ᱢᱚᱡᱽ ᱛᱮᱵᱚᱱ ᱜᱷᱟᱱᱴᱟᱭᱟ ᱟᱨ ᱢᱚᱡᱽ ᱚᱠᱚᱡ ᱛᱮᱵᱚᱱ ᱠᱚᱥᱟᱣ ᱧᱚᱜᱟ᱾ ᱢᱚᱥᱞᱟ ᱠᱚᱫᱚ ᱢᱚᱡᱽ ᱚᱠᱚᱡ ᱛᱮᱵᱚᱱ ᱠᱚᱥᱟᱣ ᱞᱮᱠᱷᱟᱱ ᱜᱮ ᱠᱩᱠᱟᱨ ᱨᱮ ᱞᱟᱹᱵᱤᱫ ᱟᱠᱟᱱ ᱪᱷᱳᱞᱟ ᱫᱟᱹᱞ ᱵᱚᱱ ᱠᱷᱟᱸᱡᱚᱭᱟ᱾ ᱠᱷᱟᱸᱡᱚ ᱥᱟᱹᱛ ᱠᱟᱛᱮ ᱪᱷᱳᱞᱟ ᱫᱟᱹᱞ ᱫᱚ ᱢᱚᱥᱞᱟ ᱥᱟᱶ ᱵᱚᱱ ᱠᱚᱥᱟᱣ ᱢᱮᱥᱟᱞᱟ᱾ ᱢᱚᱥᱞᱟ ᱥᱟᱶ ᱪᱷᱳᱞᱟ ᱫᱟᱹᱞ ᱫᱚ ᱢᱚᱡᱽ ᱚᱠᱚᱡ ᱛᱮ ᱠᱚᱥᱟᱣ ᱢᱮᱥᱟᱞ ᱞᱮᱱᱠᱷᱟᱱ ᱜᱮ ᱯᱨᱚᱭᱳᱡᱚᱱ ᱢᱚᱛᱚ ᱫᱟᱜ ᱵᱚᱱ ᱫᱩᱞᱟᱜᱼᱟ᱾ ᱫᱟᱜ ᱫᱩᱞ ᱠᱟᱛᱮ ᱱᱟᱥᱮᱱᱟᱜ ᱵᱚᱱ ᱜᱷᱟᱱᱴᱟ ᱧᱚᱜᱟ᱾ ᱢᱤᱫ ᱫᱷᱟᱣ ᱵᱷᱩᱞᱠᱟᱹᱣ ᱟᱠᱟᱱ ᱥᱮ ᱟᱬᱜᱚ ᱠᱟᱜᱼᱟ ᱵᱚᱱ, ᱜᱮᱥ ᱵᱚᱱ ᱵᱚᱱᱫᱚ ᱠᱟᱜᱼᱟ᱾ ᱤᱥᱤᱱ ᱨᱮᱰᱤᱭᱮᱱᱟ᱾ ᱥᱚ ᱦᱚᱸ ᱟᱹᱰᱤ ᱴᱮᱥᱴᱤ ᱜᱮ ᱨᱟᱠᱟᱵ ᱮᱱᱟ, ᱧᱮᱞᱚᱜ ᱛᱮᱦᱚᱸ ᱢᱚᱡᱽ ᱜᱮ ᱧᱮᱞᱚᱜ ᱠᱟᱱᱟ᱾ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾